ᱡᱚᱛᱚ ᱠᱚᱣᱟᱜ ᱜᱮ ᱥᱟᱹᱜᱩᱱ ᱫᱟᱨᱟᱢ ᱱᱚᱣᱟ ᱪᱮᱱᱮᱞ ᱨᱮ᱾ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱯᱮ ᱟᱨ ᱜᱷᱟᱱᱴᱤ ᱦᱚᱸ ᱵᱟᱡᱟᱣ ᱛᱚᱨᱟ ᱯᱮ᱾ ᱤᱧ ᱢᱟ ᱢᱚᱡᱽ ᱜᱮ ᱱᱟᱯᱟᱭ ᱜᱮ ᱢᱤᱱᱟᱹᱧᱟ, ᱟᱯᱮ ᱜᱮ ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱵᱟᱲᱟᱭ ᱦᱚᱪᱚᱧ ᱯᱮ᱾ ᱢᱤᱫᱴᱮᱡ ᱵᱷᱤᱰᱤᱭᱳ ᱞᱟᱦᱟ ᱨᱮᱦᱚᱸᱧ ᱵᱮᱱᱟᱣ ᱞᱮᱫᱟ ᱡᱮ ᱱᱚᱣᱟ 2024-25 ᱛᱤᱱᱟᱹᱜ ᱢᱩᱥᱠᱤᱞ ᱭᱟ ᱪᱮᱫ ᱞᱮᱠᱟ ᱵᱤᱯᱚᱛᱛᱤ ᱦᱤᱡᱩᱜ ᱞᱟᱹᱜᱤᱫ᱾ ᱟᱨ ᱱᱤᱛᱚᱜ ᱱᱚᱣᱟ ᱡᱩᱜᱽ ᱨᱮ ᱵᱚᱱ ᱧᱮᱞ ᱠᱷᱟᱱ ᱡᱮ ᱡᱟᱦᱟᱸ ᱛᱟᱠ ᱢᱳᱵᱟᱭᱤᱞ ᱵᱮᱜᱚᱨ ᱥᱟᱱᱟᱢ ᱛᱮ ᱟᱫᱷᱩᱨᱟ ᱟᱫᱷᱩᱨᱟ ᱜᱮ ᱵᱩᱡᱷᱟᱹᱜᱼᱟ᱾ ᱪᱮᱫ ᱞᱮᱠᱟ ᱢᱤᱫ ᱫᱤᱱ ᱚᱱᱠᱟ ᱥᱚᱢᱚᱭ ᱦᱤᱡᱩᱜᱼᱟ ᱡᱟᱦᱟᱸ ᱫᱚ ᱯᱩᱨᱟᱹ ᱢᱳᱵᱟᱭᱤᱞ ᱨᱮᱱᱟᱜ ᱠᱟᱱᱮᱠᱴ ᱜᱮ ᱰᱤᱥᱠᱟᱱᱮᱠᱴ ᱞᱮᱱᱠᱷᱟᱱ ᱛᱚᱵᱮ ᱟᱵᱚ ᱢᱟᱱᱣᱟ ᱡᱤᱣᱤ ᱠᱚ ᱞᱟᱹᱜᱤᱫ ᱛᱮ ᱪᱮᱫ ᱵᱤᱯᱚᱛᱛᱤ ᱦᱩᱭ ᱫᱟᱲᱮᱭᱟᱜᱼᱟ? ᱢᱳᱵᱟᱭᱤᱞ ᱰᱤᱥᱠᱟᱱᱮᱠᱴᱚᱜᱼᱟ ᱥᱮ ᱵᱟᱝ? ᱛᱚ ᱚᱱᱟ ᱠᱚᱫᱚ ᱵᱚᱱ ᱵᱟᱫ ᱠᱟᱜᱼᱟ᱾ ᱪᱚᱞᱚ ᱟᱯᱱᱟᱨ ᱠᱟᱹᱢᱤ ᱨᱮᱵᱚᱱ ᱞᱟᱜᱟᱣ ᱞᱮᱱ ᱜᱮ᱾ ᱛᱚ ᱡᱚᱢ ᱠᱟᱛᱮᱫ ᱫᱚ ᱱᱚᱜᱼᱚᱭ ᱯᱷᱩᱨᱥᱚᱛ ᱦᱚᱸ ᱴᱷᱤᱠ ᱠᱟᱱᱟ᱾ ᱟᱨ ᱱᱤᱛᱚᱜ ᱥᱤᱞᱟᱹᱭ ᱠᱟᱹᱢᱤ ᱞᱟᱜᱟᱣ᱾ ᱛᱚ ᱱᱚᱜᱼᱚᱭ ᱢᱮᱥᱤᱱ, ᱱᱚᱣᱟ ᱢᱮᱥᱤᱱ ᱜᱮ ᱱᱤᱛᱚᱜ ᱥᱤᱞᱟᱹᱭ ᱦᱩᱭᱩᱜᱼᱟ᱾ ᱪᱚᱞᱚ᱾ ᱪᱚᱞᱚ, ᱚᱱᱟ ᱠᱟᱯᱲᱟ ᱥᱤᱞᱟᱹᱭ ᱦᱩᱭᱩᱜ ᱞᱟᱹᱜᱤᱫ᱾ ᱛᱚ ᱱᱚᱜᱼᱚᱭ ᱟᱯᱱᱟᱨ ᱥᱤᱞᱟᱹᱭ ᱠᱟᱹᱢᱤ ᱞᱟᱜᱟᱣ ᱦᱩᱭᱩᱜ ᱠᱟᱱᱟ᱾ ᱮᱠᱟᱞ ᱛᱮᱯᱮ ᱵᱮᱨᱳᱡᱽᱜᱟᱨ ᱜᱮᱭᱟ ᱠᱷᱟᱱ, ᱡᱩᱫᱤ ᱥᱚᱨᱳᱡᱽᱜᱟᱨ ᱨᱮᱱᱟᱜ ᱞᱟᱹᱠᱛᱤ ᱯᱮ ᱠᱟᱱ ᱠᱷᱟᱱ, ᱛᱚᱵᱮ ᱠᱚᱱᱴᱮᱠᱴ ᱛᱟᱵᱚᱱ ᱯᱮ᱾ ᱥᱚᱨᱳᱡᱽᱜᱟᱨ ᱦᱚᱸ ᱢᱤᱫᱴᱮᱱ ᱚᱱᱠᱟ ᱵᱮᱵᱚᱥᱛᱷᱟ ᱢᱮᱱᱟᱜᱼᱟ, ᱡᱟᱦᱟᱸ ᱫᱚ ᱥᱚᱨᱳᱡᱽᱜᱟᱨ ᱞᱟᱹᱜᱤᱫ ᱛᱮ ᱤᱧ ᱥᱤᱥᱴᱮᱢ ᱞᱤᱧ ᱠᱟᱱᱮᱠᱴ ᱫᱟᱲᱮᱭᱟᱯᱮᱭᱟ᱾ ᱛᱚ ᱚᱱᱟ ᱞᱟᱹᱜᱤᱫ ᱛᱮ ᱡᱩᱫᱤ ᱵᱮᱨᱳᱡᱽᱜᱟᱨ ᱢᱮᱱᱟᱜ ᱯᱮ ᱠᱷᱟᱱ, ᱛᱚ ᱥᱚᱨᱳᱡᱽᱜᱟᱨ ᱦᱟᱛᱟᱣ ᱞᱟᱹᱜᱤᱫ ᱛᱮ ᱠᱚᱱᱴᱮᱠᱴ ᱵᱚᱱ᱾ ᱡᱟᱦᱟᱸ ᱫᱚ ᱥᱚᱨᱳᱡᱽᱜᱟᱨ ᱞᱟᱹᱜᱤᱫ ᱫᱚ ᱢᱤᱫᱴᱮᱡ ᱥᱚᱝᱥᱛᱷᱟ ᱢᱮᱱᱟᱜᱼᱟ, ᱚᱱᱟ ᱥᱚᱝᱥᱛᱷᱟ ᱛᱷᱨᱩ ᱠᱟᱱᱮᱠᱴ ᱠᱟᱯᱮᱭᱟᱹᱧ, ᱡᱟᱦᱟᱸ ᱫᱚ ᱥᱚᱨᱳᱡᱽᱜᱟᱨ ᱞᱟᱹᱜᱤᱫ ᱛᱮ 50,000 ᱫᱷᱟᱹᱵᱤᱡ ᱯᱩᱸᱡᱤ ᱠᱚ ᱮᱢᱟ ᱫᱟᱲᱮᱭᱟᱯᱮᱭᱟ᱾ ᱟᱨ ᱚᱱᱟ ᱫᱚ ᱨᱩᱣᱟᱹᱲ ᱫᱚ ᱵᱟᱝ ᱦᱩᱭᱩᱜᱼᱟ, ᱟᱨ ᱭᱟ ᱛᱚ ᱯᱷᱤᱨ ᱵᱤᱭᱟᱡᱽ ᱦᱚᱸ ᱵᱟᱝ ᱞᱟᱜᱟᱣ ᱫᱟᱲᱮᱭᱟᱜᱼᱟ᱾ 50,000 ᱯᱩᱸᱡᱤ ᱯᱮ ᱧᱟᱢ ᱫᱟᱲᱮᱭᱟᱜᱼᱟ᱾ ᱟᱨ ᱚᱱᱟ ᱠᱷᱚᱱ ᱵᱟᱹᱲᱛᱤ ᱯᱮ ᱢᱮᱱᱠᱷᱟᱱ ᱟᱯᱮᱭᱟᱜ ᱢᱮᱦᱱᱚᱛ ᱨᱮ ᱚᱱᱩᱥᱟᱨ 5 ᱞᱟᱠᱷ ᱭᱟ 10 ᱞᱟᱠᱷ ᱯᱮ ᱧᱟᱢ ᱫᱟᱲᱮᱭᱟᱜᱼᱟ᱾ ᱛᱚ ᱚᱱᱟ ᱟᱯᱮᱭᱟᱜ ᱢᱮᱦᱱᱚᱛ ᱨᱮ ᱰᱤᱯᱮᱱᱰᱥ ᱫᱟ᱾ ᱵᱟᱹᱠᱤ ᱟᱯᱮ ᱪᱮᱫ ᱞᱮᱠᱟ ᱯᱮ ᱢᱮᱦᱱᱚᱛ ᱫᱟᱲᱮᱭᱟᱜ ᱠᱟᱱᱟ᱾ ᱢᱮᱨᱚᱢ, ᱦᱚᱲ ᱛᱟᱦᱮᱱ ᱛᱩᱞᱩᱡ ᱚᱲᱟᱜ ᱵᱚᱞᱚᱜ᱾ ᱢᱮᱨᱚᱢ ᱞᱟᱜᱟ ᱛᱚᱜ ᱠᱟᱫᱮᱭᱟ᱾ ᱤᱧ ᱛᱟᱦᱮᱱ ᱛᱩᱞᱩᱡ ᱦᱚᱸ ᱚᱲᱟᱜ ᱵᱚᱞᱚᱜ ᱠᱟᱱ ᱛᱟᱦᱮᱱᱟ᱾ ᱛᱚ ᱱᱤᱛᱚᱜ ᱤᱧ ᱥᱤᱞᱟᱹᱭ ᱯᱩᱨᱟᱹᱣ ᱠᱮᱫᱟ᱾ ᱟᱨ ᱛᱚ ᱱᱚᱛᱮᱱᱟᱜ ᱵᱟᱨᱭᱟᱧ ᱥᱤᱞᱟᱹᱭ ᱠᱮᱫᱟ᱾ ᱵᱟᱨᱭᱟᱧ ᱥᱤᱞᱟᱹᱭ ᱠᱮᱫᱟ, ᱵᱟᱨᱭᱟ ᱡᱮᱠᱮᱴ, ᱵᱟᱨᱭᱟ ᱵᱞᱟᱣᱩᱡᱽ᱾ ᱱᱤᱛᱚᱜ ᱱᱟᱦᱟᱜ ᱞᱤᱧ ᱯᱩᱨᱟᱹᱣ ᱠᱮᱫᱟ᱾ ᱛᱚᱵᱮ ᱪᱮᱫ ᱤᱧ ᱞᱟᱹᱭᱟ, ᱛᱚ ᱧᱟᱢ ᱱᱚᱰᱮ ᱫᱚ ᱟᱨ ᱪᱤᱞᱤ ᱦᱮᱡ ᱮᱱᱟ? ᱛᱮᱦᱮᱧ ᱫᱚ ᱯᱩᱲᱤ ᱦᱩᱭ ᱠᱟᱱᱟ, ᱯᱩᱲᱤ ᱞᱤᱧ ᱡᱚᱢ ᱞᱟᱹᱜᱤᱫ᱾